ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱽ ᱨᱮ ᱫᱤᱱᱟᱹᱢ ᱦᱤᱞᱳᱜ ᱜᱮ ᱢᱤᱫᱴᱤᱝ ᱵᱟ ᱢᱤᱫᱴᱤᱝ ᱟᱯᱰᱮᱴ ᱤᱭᱩᱴᱩᱵᱽ ᱟᱹᱜᱩ ᱞᱮᱠᱟ ᱜᱮ ᱢᱮᱱᱟᱭ ᱜᱮᱭᱟ᱾ ᱟᱨ ᱛᱮᱦᱮᱧ ᱦᱚᱸ ᱤᱭᱩᱴᱩᱵᱽ ᱟᱵᱚ ᱞᱟᱹᱜᱤᱫ ᱯᱚᱱᱭᱟ ᱟᱯᱰᱮᱴ ᱟᱹᱜᱩ ᱠᱟᱫᱟᱭ᱾ ᱡᱟᱦᱟᱸᱭ ᱠᱚ ᱟᱯᱰᱮᱴ ᱵᱟᱨᱮᱛᱮ ᱵᱟᱲᱟᱭ ᱠᱟᱫᱟ ᱠᱚ, ᱱᱩᱠᱩ ᱫᱚ ᱟᱹᱰᱤ ᱟᱭᱢᱟ ᱥᱟᱨᱦᱟᱣ, ᱟᱨ ᱡᱟᱦᱟᱸᱭ ᱠᱚ ᱵᱟᱠᱚ ᱵᱟᱰᱟᱭ ᱠᱟᱫᱟ ᱠᱚ, ᱱᱤᱛᱚᱜᱟᱜ ᱵᱷᱤᱰᱤᱭᱳ ᱨᱮ ᱯᱚᱱᱭᱟ ᱟᱯᱰᱮᱴ ᱵᱟᱨᱮᱛᱮ ᱞᱟᱹᱭ ᱟᱠᱚ ᱠᱟᱹᱱᱟᱹᱧ᱾ ᱯᱷᱟᱥᱴ ᱟᱯᱰᱮᱴ ᱞᱮᱠᱟ ᱛᱮᱫᱚ ᱢᱮᱱᱟᱜᱼᱟ ᱨᱤᱴᱟᱨᱱᱤᱝ ᱵᱷᱤᱭᱩᱣᱟᱨᱥ᱾ ᱟᱢᱟᱜ ᱪᱮᱱᱮᱞ ᱨᱮ ᱛᱤᱱᱟᱹᱜ ᱮᱵᱷᱨᱤᱰᱮ ᱵᱷᱤᱭᱩᱥ ᱦᱤᱡᱩᱜ ᱠᱟᱱᱟ ᱠᱚ, ᱛᱤᱱᱟᱹᱜ ᱵᱷᱤᱭᱩᱣᱟᱨᱥ ᱫᱟᱹᱲ ᱠᱮᱜᱼᱟ ᱠᱚ, ᱟᱨ ᱛᱤᱱᱟᱹᱜ ᱵᱷᱤᱭᱩᱣᱟᱨᱥ ᱦᱤᱡᱩᱜ ᱠᱟᱱᱟ ᱠᱚ, ᱱᱤᱭᱩ ᱵᱷᱤᱭᱩᱣᱟᱨᱥ ᱛᱤᱱᱟᱹᱜ ᱦᱤᱡᱩᱜ ᱠᱟᱱᱟ ᱠᱚ, ᱱᱚᱣᱟ ᱠᱚ ᱪᱮᱠ ᱫᱟᱲᱮᱭᱟᱜᱼᱟ ᱯᱮ᱾ ᱥᱮᱠᱮᱱᱰ ᱟᱯᱰᱮᱴ ᱞᱮᱠᱟ ᱛᱮᱫᱚ ᱵᱟᱰᱟᱭᱟᱵᱚ ᱟᱢᱟᱜ ᱪᱮᱱᱮᱞ ᱨᱮ ᱴᱳᱴᱟᱞ ᱢᱮᱢᱵᱟᱨᱥᱤᱯ ᱛᱤᱱᱟᱹᱜ ᱦᱩᱭ ᱠᱟᱱᱟ ᱠᱚ ᱟᱨ ᱮᱠᱴᱤᱵᱷ ᱢᱮᱢᱵᱟᱨᱥᱤᱯ ᱛᱤᱱᱟᱹᱜ ᱢᱮᱱᱟᱜ ᱠᱚᱣᱟ, ᱚᱱᱟ ᱠᱚ ᱵᱟᱨᱮᱛᱮ ᱟᱯᱮ ᱵᱟᱲᱟᱭ ᱫᱟᱲᱮᱭᱟᱜᱼᱟ ᱯᱮ᱾ ᱤᱧ ᱡᱮᱨᱚᱠᱚᱢ ᱟᱯᱮᱧ ᱫᱮᱠᱷᱟᱣ ᱯᱮᱭᱟ ᱥᱮ, ᱱᱚᱝᱠᱟ ᱜᱮ ᱟᱯᱮ ᱦᱚᱸ ᱵᱩᱡᱽ ᱫᱟᱲᱮᱭᱟᱜᱼᱟ ᱯᱮ, ᱱᱚᱣᱟ ᱠᱚ ᱵᱟᱨᱮᱛᱮ ᱪᱮᱠ ᱫᱟᱲᱮᱭᱟᱜᱼᱟ ᱯᱮ᱾ ᱛᱷᱟᱨᱰ ᱟᱯᱰᱮᱴ ᱞᱮᱠᱟ ᱛᱮᱫᱚ ᱵᱟᱰᱟᱭᱟᱵᱚ ᱟᱢᱟᱜ ᱚᱠᱟ ᱵᱷᱤᱰᱤᱭᱳ ᱯᱟᱨᱯᱷᱚᱨᱢ ᱮᱜᱼᱟᱭ, ᱢᱟᱱᱮ ᱞᱮᱴᱮᱥᱴ ᱚᱠᱟ ᱵᱷᱤᱰᱤᱭᱳ ᱟᱢᱟᱜ ᱯᱟᱨᱯᱷᱚᱨᱢ ᱮᱜᱼᱟᱭ, ᱚᱱᱟ ᱵᱟᱨᱮ ᱛᱮᱜᱮ ᱵᱟᱲᱟᱭ ᱧᱟᱢᱟᱵᱚ ᱟᱨ ᱚᱱᱟᱜᱮ ᱟᱵᱚ ᱪᱮᱠ ᱟᱣᱩᱴ ᱫᱟᱲᱮᱭᱟᱜᱼᱟ ᱟᱵᱚᱣᱟᱜ YT studio ᱨᱮ᱾ ᱟᱯᱰᱮᱴ ᱞᱮᱠᱟ ᱛᱮᱫᱚ ᱵᱟᱰᱟᱭᱟᱵᱚ ᱟᱯᱮ YT studio ᱨᱮ ᱟᱯᱮ ᱰᱮᱥᱵᱳᱨᱰ ᱪᱮᱫᱠᱟ ᱟᱞᱟᱫᱟ ᱥᱴᱟᱭᱤᱞ ᱛᱮ ᱧᱮᱞ ᱠᱟᱜ ᱯᱮ, ᱢᱟᱲᱟᱝ ᱫᱚ ᱞᱮᱸᱜᱟ ᱥᱮᱫ ᱨᱮ ᱛᱟᱦᱮᱸ ᱠᱟᱱᱟ, ᱱᱮᱛᱟᱨ ᱫᱚ ᱚᱱᱟ ᱫᱚ ᱞᱟᱛᱟᱨ ᱨᱮ ᱮᱢ ᱠᱟᱫᱟ ᱠᱚ᱾ ᱚᱱᱮ ᱚᱱᱟ ᱜᱮ ᱦᱩᱭᱩᱜ ᱠᱟᱱᱟ ᱯᱷᱮᱨᱟᱠ ᱫᱚ᱾ ᱱᱤᱛᱚᱜ ᱡᱟᱦᱟᱸ ᱟᱯᱰᱮᱴ ᱠᱚ ᱟᱯᱮᱧ ᱞᱟᱹᱭᱟᱫ ᱯᱮ ᱫᱚ, ᱚᱱᱟ ᱟᱯᱰᱮᱴ ᱫᱚ ᱦᱩᱭᱩᱜ ᱠᱟᱱᱟ ᱟᱵᱚ ᱢᱳᱵᱟᱭᱤᱞ ᱤᱭᱩᱡᱟᱨ ᱞᱟᱹᱜᱤᱫ᱾ ᱟᱨ ᱡᱟᱦᱟᱸᱭ ᱰᱮᱥᱠᱴᱚᱯ ᱢᱳᱰ ᱛᱮ ᱥᱮ ᱡᱟᱦᱟᱸ ᱠᱚᱢᱯᱤᱭᱩᱴᱟᱨ ᱛᱮ, PC ᱛᱮ ᱞᱟᱲᱟᱭ ᱜᱮᱭᱟ ᱠᱚ ᱥᱮ ᱪᱮᱱᱮᱞ ᱪᱟᱞᱟᱭ ᱜᱮᱭᱟ ᱠᱚ, ᱱᱩᱠᱩ ᱞᱟᱹᱜᱤᱫ ᱫᱚ ᱮᱴᱟᱜ ᱟᱯᱰᱮᱴ ᱢᱮᱱᱟᱜᱼᱟ᱾ ᱱᱩᱠᱩ ᱞᱟᱹᱜᱤᱫ ᱫᱚ ᱟᱨᱚ ᱟᱯᱰᱮᱴ ᱢᱮᱱᱟᱜᱼᱟ, ᱠᱟᱨᱮᱱᱥᱤ ᱤᱫᱤ ᱠᱟᱛᱮ ᱦᱚᱸ ᱟᱯᱰᱮᱴ ᱦᱮᱡ ᱟᱠᱟᱱᱟ᱾ ᱚᱱᱟ ᱵᱟᱫ ᱛᱮᱦᱚᱸ ᱟᱨ ᱢᱤᱫᱴᱤᱡ ᱟᱯᱰᱮᱴ ᱢᱮᱱᱟᱜᱼᱟ, ᱤᱭᱩᱴᱩᱵᱽ ᱮᱱᱟᱞᱤᱴᱤᱠᱥ ᱤᱫᱤ ᱠᱟᱛᱮ ᱦᱚᱸ ᱟᱯᱰᱮᱴ ᱦᱮᱡ ᱟᱠᱟᱱᱟ᱾ ᱟᱢᱟᱜ ᱚᱠᱟ ᱵᱷᱤᱰᱤᱭᱳ ᱯᱟᱨᱯᱷᱚᱨᱢ ᱮᱜᱼᱟᱭ, ᱞᱟᱥᱴ 7 ᱰᱮ ᱨᱮ ᱚᱠᱟ ᱵᱷᱤᱰᱤᱭᱳ ᱨᱮᱝᱠ ᱮᱫ ᱛᱟᱢᱟᱭ, ᱚᱱᱟ ᱠᱚ ᱵᱟᱨᱮᱛᱮ ᱤᱭᱩᱴᱩᱵᱽ ᱟᱯᱰᱮᱴ ᱟᱹᱜᱩᱭᱮᱫᱟᱭ, ᱟᱨᱚ ᱱᱟᱣᱟ ᱱᱟᱣᱟ ᱟᱯᱰᱮᱴ ᱞᱚᱧᱪ ᱞᱟᱹᱜᱤᱫ ᱮ᱾ ᱛᱚ ᱟᱨᱚ ᱱᱚᱝᱠᱟᱱᱟᱜ ᱜᱮ ᱟᱯᱰᱮᱴ ᱦᱮᱡ ᱞᱮᱠᱷᱟᱱ ᱟᱨᱚ ᱵᱷᱤᱰᱤᱭᱳ ᱛᱟᱞᱟᱛᱤᱧ ᱡᱟᱱᱟᱣ ᱯᱮᱭᱟ᱾